ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱠᱮᱱᱫᱩᱡᱷᱚᱨ ᱦᱚᱱᱚᱛ ᱟᱱᱚᱱᱫᱯᱩᱨ ᱵᱚᱱᱚᱛ ᱨᱤᱱ ᱵᱟᱨᱭᱟ ᱠᱟᱹᱢᱤᱭᱟᱹ ᱠᱚᱲᱟ, ᱡᱟᱦᱟᱸ ᱫᱚ ᱛᱤᱞᱠᱟᱹ ᱦᱩᱞ ᱞᱤᱰᱟᱨ ᱨᱤᱱ ᱵᱟᱨᱭᱟ ᱠᱟᱹᱢᱤᱭᱟᱹ ᱠᱚᱲᱟ, ᱱᱤᱛ ᱴᱚᱞᱟ ᱴᱚᱞᱟ ᱫᱟᱬᱟ ᱠᱟᱛᱮᱫ ᱥᱚᱝᱵᱤᱫᱷᱟᱱ ᱨᱮ ᱟᱵᱚ ᱠᱚ ᱞᱟᱹᱜᱤᱫ ᱪᱮᱫ ᱪᱮᱫ ᱦᱚᱠ ᱟᱨ ᱵᱟᱝᱢᱟ ᱪᱮᱫ ᱪᱮᱫ ᱟᱭᱤᱱ ᱢᱮᱱᱟᱜᱼᱟ, ᱚᱠᱟ ᱫᱟᱲᱮ ᱛᱮ ᱵᱟ ᱚᱠᱟ ᱟᱨᱴᱤᱠᱟᱞ ᱛᱮ ᱟᱵᱚ ᱛᱮᱦᱮᱧ ᱟᱵᱚᱣᱟᱜ ᱥᱟᱥᱚᱱ ᱵᱚ ᱪᱟᱹᱞᱩ ᱫᱟᱲᱮᱭᱟᱜ ᱠᱟᱱᱟ, ᱱᱚᱝᱠᱟ ᱜᱮ ᱥᱚᱝᱵᱤᱫᱷᱟᱱ ᱨᱮ ᱪᱮᱫ ᱪᱮᱫ ᱠᱟᱹᱱᱩᱱ ᱢᱮᱱᱟᱜᱼᱟ ᱟᱵᱚ ᱠᱚ ᱞᱟᱹᱜᱤᱫ, ᱴᱤᱠᱤ ᱱᱤᱠᱤ ᱢᱤᱫᱴᱟᱝ ᱛᱟᱭᱚᱢ ᱢᱤᱫᱴᱟᱝ ᱴᱚᱞᱟ ᱨᱮ, ᱟᱹᱛᱩ ᱨᱮ ᱥᱮᱱ ᱠᱟᱛᱮᱫ, ᱡᱟᱦᱟᱸ ᱫᱚ ᱢᱟᱹᱡᱷᱤ ᱠᱚ ᱪᱮ ᱚᱱᱟ ᱴᱚᱞᱟ ᱨᱤᱱ ᱠᱚᱲᱟ ᱠᱩᱲᱤ ᱠᱚ, ᱡᱩᱣᱟᱹᱱ ᱠᱚ ᱡᱟᱦᱟᱸ ᱜᱮ ᱢᱮᱱᱟᱜ ᱟᱠᱟᱫ ᱠᱚᱣᱟ, ᱩᱱᱠᱩ ᱠᱚ ᱡᱮᱛᱮ ᱫᱩᱲᱩᱵ ᱠᱟᱛᱮᱫ ᱥᱚᱝᱵᱤᱫᱷᱟᱱ ᱵᱚᱦᱤ ᱚᱰᱚᱠ ᱠᱟᱛᱮᱫ ᱢᱤᱢᱤᱫᱴᱟᱝ ᱠᱤᱱ ᱞᱟᱹᱭ ᱴᱷᱟᱹᱣᱠᱟᱹ ᱟᱠᱚ ᱠᱟᱱᱟ᱾ ᱫᱚ ᱚᱠᱟ ᱟᱨᱴᱤᱠᱟᱞ ᱨᱮ ᱟᱵᱚ ᱚᱠᱟ ᱚᱫᱷᱤᱠᱟᱨ ᱢᱮᱱᱟᱜ ᱟᱠᱟᱫ ᱢᱮᱱᱛᱮ᱾ ᱟᱨ ᱱᱚᱣᱟ ᱫᱚᱠᱤᱱ ᱪᱷᱩᱴᱟᱹᱣ ᱟᱠᱟᱱᱟ ᱢᱤᱫ ᱦᱟᱴ ᱜᱟᱱ ᱦᱩᱭᱮᱱ ᱜᱮᱭᱟ᱾ ᱟᱨ ᱱᱤᱛ ᱵᱷᱳᱨ ᱯᱟᱞᱮ ᱥᱩᱨ ᱥᱩᱨ 10ᱴᱤ ᱜᱟᱱ ᱴᱚᱞᱟ ᱠᱤᱱ ᱫᱟᱬᱟ ᱠᱮᱫ ᱜᱮᱭᱟ ᱟᱨ ᱫᱩᱯᱲᱩᱵ ᱠᱟᱛᱮᱫ ᱢᱟᱹᱡᱷᱤ ᱠᱚ ᱪᱮ ᱴᱚᱞᱟ ᱨᱤᱱ ᱥᱟᱱᱟᱢ ᱠᱚᱜᱮ ᱥᱚᱝᱵᱤᱫᱷᱟᱱ ᱪᱮᱛᱟᱱ ᱨᱮᱠᱤᱱ ᱪᱤᱨᱜᱟᱹᱞ ᱮᱫ ᱠᱚᱣᱟ᱾ ᱥᱚᱝᱵᱤᱫᱷᱟᱱ ᱨᱮᱢᱟ ᱟᱵᱚ ᱱᱚᱣᱟ ᱦᱚᱠ ᱮᱢᱟᱵᱚᱱ ᱠᱟᱱᱟ, ᱫᱚ ᱟᱵᱚ ᱛᱮ ᱟᱵᱚᱣᱟᱜ ᱥᱟᱥᱚᱱ ᱵᱚ ᱪᱟᱹᱞᱩᱭᱟ ᱢᱮᱱᱛᱮ᱾ ᱟᱨ ᱱᱚᱣᱟ ᱠᱟᱛᱷᱟ ᱦᱚᱸ ᱡᱮᱛᱮ ᱵᱷᱟᱥᱚᱱ ᱨᱮᱵᱚ ᱟᱸᱡᱚᱢᱮᱜᱼᱟ, ᱟᱵᱚ ᱛᱮᱫᱚ, ᱟᱵᱚ ᱫᱚ ᱟᱵᱚᱣᱟᱜ ᱥᱟᱥᱚᱱ ᱛᱮᱵᱚ ᱪᱟᱹᱞᱩᱜᱼᱟ᱾ ᱢᱮᱱᱠᱷᱟᱱ ᱚᱠᱟ ᱞᱮᱠᱟ ᱥᱟᱥᱚᱱ ᱨᱮᱱᱟᱜ ᱯᱚᱫᱽᱫᱷᱚᱛᱤ ᱦᱩᱭᱩᱜ ᱫᱚᱨᱠᱟᱨ ᱟᱵᱚᱣᱟᱜ, ᱱᱚᱣᱟ ᱠᱚᱦᱚᱸ ᱵᱩᱴᱟᱹ ᱥᱟᱺᱦᱤᱡ ᱠᱤᱱ ᱞᱟᱹᱭ ᱴᱷᱟᱹᱣᱠᱟᱹ ᱟᱠᱚ ᱠᱟᱱᱟ᱾ ᱫᱚ ᱚᱠᱟ ᱞᱮᱠᱟ ᱟᱯᱮ ᱴᱚᱞᱟ ᱨᱮ ᱟᱯᱮᱭᱟᱜ ᱥᱟᱥᱚᱱ ᱯᱮ ᱪᱟᱹᱞᱩ ᱫᱟᱲᱮᱭᱟᱜᱼᱟ? ᱟᱵᱚ ᱵᱚ ᱢᱮᱱᱮᱜᱼᱟ ᱫᱚ ᱟᱵᱚ ᱫᱚ ᱥᱩᱥᱟᱥᱚᱱ ᱦᱚᱲ ᱠᱟᱱᱟ ᱵᱚ ᱢᱮᱱᱛᱮ, ᱢᱮᱱᱠᱷᱟᱱ ᱱᱚᱣᱟ ᱫᱚ ᱚᱠᱟ ᱨᱮᱦᱚᱸ ᱵᱟᱠᱚ ᱞᱟᱹᱭ ᱴᱷᱟᱹᱣᱠᱟᱹᱭᱮᱜᱼᱟ ᱫᱚ ᱚᱠᱟ ᱞᱮᱠᱟᱛᱮ ᱟᱵᱚᱣᱟᱜ ᱥᱟᱥᱚᱱ ᱴᱚᱞᱟ ᱨᱮᱵᱚ ᱪᱟᱹᱞᱩ ᱫᱟᱲᱮᱭᱟᱜᱼᱟ, ᱚᱠᱟ ᱯᱚᱫᱽᱫᱷᱚᱛᱤ ᱛᱮ ᱪᱮᱫ ᱦᱩᱭᱩᱜ ᱫᱚᱨᱠᱟᱨ, ᱱᱚᱣᱟ ᱠᱚ ᱡᱮᱛᱮ ᱥᱟᱱᱟᱢᱟᱜ ᱠᱤᱱ ᱞᱟᱹᱭ ᱴᱷᱟᱹᱣᱠᱟᱹ ᱟᱠᱚ ᱠᱟᱱᱟ᱾ ᱟᱨ ᱢᱟᱨᱟᱝ ᱢᱟᱨᱟᱝ ᱯᱨᱳᱜᱨᱟᱢ ᱵᱚ ᱚᱨᱜᱟᱱᱟᱭᱤᱡᱮᱜᱼᱟ, ᱢᱟᱨᱟᱝ ᱢᱟᱨᱟᱝ ᱥᱚᱢᱢᱤᱞᱚᱱᱤ ᱦᱩᱭᱩᱜ ᱠᱟᱱᱟ, ᱢᱟᱨᱟᱝ ᱢᱟᱨᱟᱝ ᱥᱮᱢᱤᱱᱟᱨ ᱦᱩᱭᱩᱜ ᱠᱟᱱᱟ, ᱢᱮᱱᱠᱷᱟᱱ ᱴᱚᱞᱟ ᱫᱚ ᱵᱟᱝ ᱵᱚ ᱥᱮᱴᱮᱨᱚᱜ ᱠᱟᱱᱟ᱾ ᱢᱮᱱᱠᱷᱟᱱ ᱱᱩᱠᱤᱱ ᱡᱟᱦᱟᱸ ᱠᱤᱱ ᱠᱟᱹᱢᱤ ᱠᱟᱱᱟ, ᱱᱩᱠᱤᱱ ᱟᱞᱟᱜᱽ ᱩᱭᱦᱟᱹᱨ ᱟᱹᱜᱩ ᱠᱟᱛᱮᱫ ᱴᱚᱞᱟ ᱥᱮᱱ ᱠᱟᱛᱮᱫ ᱴᱚᱞᱟ ᱨᱤᱱ ᱦᱚᱲ ᱥᱟᱞᱟᱜ ᱵᱚ ᱨᱚᱯᱚᱲᱟ᱾ ᱠᱮᱵᱚᱞ ᱥᱚᱝᱵᱤᱫᱷᱟᱱ ᱮᱠᱞᱟ ᱫᱚ ᱵᱟᱝ, ᱟᱵᱚᱣᱟᱜ ᱥᱟᱢᱟᱡᱤᱠ ᱪᱮ ᱟᱨ ᱟᱹᱨᱤᱪᱟᱹᱞᱤ ᱮᱢᱟᱱ ᱛᱮᱢᱟᱱ ᱠᱟᱛᱷᱟ ᱡᱮᱛᱮ ᱠᱤᱱ ᱞᱟᱹᱭ ᱥᱚᱫᱚᱨ ᱟᱠᱚ ᱠᱟᱱᱟ᱾ ᱠᱮᱵᱚᱞ ᱥᱟᱱᱛᱟᱲ ᱴᱚᱞᱟ ᱮᱠᱞᱟ ᱦᱚᱸ ᱵᱟᱝ ᱜᱮ, ᱢᱩᱸᱰᱟᱹ ᱴᱚᱞᱟ ᱠᱤᱱ ᱥᱮᱱᱚᱜ ᱠᱟᱱ ᱠᱷᱟᱱ ᱢᱩᱸᱰᱟᱹ ᱢᱟᱱᱠᱤᱭᱟᱜ ᱠᱟᱛᱷᱟ ᱠᱤᱱ ᱫᱚᱦᱚᱭᱮᱜᱼᱟ, ᱥᱟᱱᱛᱟᱲ ᱴᱚᱞᱟ ᱠᱤᱱ ᱥᱮᱱᱚᱜ ᱠᱟᱱ ᱠᱷᱟᱱ ᱢᱟᱹᱡᱷᱤ ᱯᱟᱨᱜᱟᱱᱟᱣᱟᱜ ᱠᱟᱛᱷᱟ ᱠᱤᱱ ᱫᱚᱦᱚᱭᱮᱜᱼᱟ᱾ ᱚᱱᱠᱟ ᱜᱮ ᱛᱮᱦᱮᱧ ᱯᱚᱛᱷᱚᱨ ᱵᱮᱲᱟ ᱟᱨ ᱡᱚᱭᱚᱱᱛ ᱵᱮᱲᱟ ᱠᱤᱱ ᱥᱮᱴᱮᱨ ᱞᱮᱱᱟ᱾ ᱛᱮᱦᱮᱧ ᱦᱚᱸ ᱢᱤᱫ ᱫᱤᱱ ᱨᱮ ᱵᱟᱨᱭᱟ ᱴᱚᱞᱟ ᱨᱮ ᱱᱚᱣᱟ ᱥᱚᱝᱵᱤᱫᱷᱟᱱ ᱪᱮᱛᱟᱱ ᱨᱮ ᱥᱮᱪᱮᱫ ᱟᱠᱷᱲᱟ ᱞᱮᱠᱟ ᱠᱤᱱ ᱫᱚᱦᱚ ᱞᱮᱜᱼᱟ᱾ ᱚᱱᱟ ᱵᱟᱨᱥᱤᱧ ᱢᱟᱲᱟᱝ ᱨᱮ ᱰᱩᱢᱩᱨᱰᱤᱦᱟᱹ ᱟᱨ ᱵᱷᱤᱛᱟᱹᱨ ᱟᱢᱫᱟ ᱴᱚᱞᱟ ᱥᱮᱱ ᱠᱟᱛᱮ ᱴᱚᱞᱟ ᱜᱟᱶᱞᱟ ᱦᱚᱲ ᱥᱟᱞᱟᱜ ᱠᱤᱱ ᱨᱚᱯᱚᱲ ᱞᱮᱱᱟ᱾ ᱟᱨ ᱩᱱᱠᱤᱱ ᱫᱚᱠᱤᱱ ᱦᱩᱭᱩᱜ ᱠᱟᱱᱟ ᱱᱤᱢᱩ ᱴᱩᱰᱩ ᱟᱨ ᱨᱟᱢᱥᱟᱹᱭ ᱥᱚᱨᱮᱱ᱾ ᱫᱮᱞᱟ ᱵᱚᱱ ᱛᱚᱵᱮ ᱚᱱᱟ ᱴᱚᱞᱟ ᱠᱚᱨᱮᱱ ᱦᱚᱲ ᱠᱚ ᱪᱮᱫ ᱠᱚ ᱢᱮᱱ ᱦᱚᱪᱚᱭᱮᱜᱼᱟ, ᱪᱮᱫ ᱪᱟᱨᱪᱟ ᱦᱩᱭᱩᱜ ᱠᱟᱱᱟ, ᱚᱠᱟ ᱞᱮᱠᱟ ᱟᱠᱚ ᱠᱚ ᱵᱩᱡᱷᱟᱹᱣᱮᱜᱼᱟ, ᱟᱠᱚ ᱴᱷᱮᱱ ᱠᱷᱚᱱ ᱵᱚ ᱵᱟᱲᱟᱭᱟ᱾ ᱟᱹᱞᱤᱧᱟᱜ ᱩᱯᱨᱩᱢ ᱫᱚ ᱱᱚᱣᱟ ᱠᱟᱱᱟ, ᱟᱹᱞᱤᱧ ᱫᱚ ᱯᱟᱛᱷᱚᱨᱵᱮᱲᱟ ᱨᱤᱱᱤᱡ ᱢᱟᱹᱡᱷᱤ ᱦᱚᱯᱚᱱ ᱮᱨᱟ ᱠᱟᱱᱟᱞᱤᱧ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱱᱡᱷᱟ ᱵᱟᱥᱠᱮ᱾ ᱞᱮ ᱫᱩᱲᱩᱵ ᱞᱮᱱᱟ ᱱᱚᱣᱟ ᱪᱤᱠᱟ ᱵᱷᱟᱨᱚᱛ ᱥᱚᱝᱵᱤᱫᱷᱟᱱ ᱵᱟᱠᱷᱨᱟ ᱞᱮ ᱫᱩᱲᱩᱵ ᱞᱮᱱᱟ᱾ ᱥᱟᱶᱛᱟ ᱠᱷᱟᱹᱛᱤᱨ ᱛᱮ᱾ ᱥᱟᱶᱛᱟ ᱠᱷᱟᱹᱛᱤᱨ ᱛᱮ᱾ ᱟᱨ ᱱᱚᱣᱟ ᱦᱩᱭᱩᱜ ᱠᱟᱱᱟ ᱡᱮ ᱥᱚᱝᱵᱤᱫᱷᱟᱱ ᱚᱠᱟ ᱟᱨ ᱥᱚᱢᱟᱡᱽ ᱚᱠᱟ ᱢᱮᱱᱛᱮ ᱞᱮ ᱫᱩᱲᱩᱵ ᱞᱮᱱᱟ᱾ ᱡᱚᱛᱚ ᱦᱚᱲ ᱜᱮ, ᱟᱭᱳ ᱠᱚ, ᱵᱟᱵᱟ ᱠᱚ ᱥᱟᱶᱛᱮ ᱦᱩᱰᱤᱧ ᱵᱚᱭᱦᱟ ᱠᱚ, ᱡᱚᱛᱚ ᱦᱚᱲ ᱜᱮᱞᱮ ᱫᱩᱲᱩᱵ ᱥᱟᱶ ᱞᱮᱱᱟ᱾ ᱛᱚ ᱥᱚᱢᱟᱡᱽ ᱚᱠᱟ ᱠᱚ ᱢᱮᱛᱟᱜ ᱠᱟᱱᱟ, ᱥᱚᱝᱵᱤᱫᱷᱟᱱ ᱚᱠᱟ ᱠᱚ ᱢᱮᱛᱟᱜ ᱠᱟᱱᱟ, ᱚᱱᱟ ᱵᱟᱠᱷᱨᱟ ᱛᱮᱜᱮ᱾ ᱟᱵᱚᱱᱟᱜ ᱟᱱᱮᱱ ᱟᱵᱚ ᱢᱟ ᱢᱚᱱᱮ ᱪᱮ ᱟᱵᱚ ᱦᱚᱲ ᱥᱚᱢᱟᱡᱽ ᱨᱮ ᱡᱚ ᱡᱮᱛᱠᱤ ᱵᱤ ᱟᱵᱚ ᱟᱭᱟᱨ ᱡᱮ ᱛᱟᱛᱟ ᱠᱚ ᱥᱚᱢᱟᱡᱽ ᱨᱮ ᱡᱚ ᱥᱚᱢᱟᱡᱽ ᱛᱟᱦᱮᱸ ᱠᱟᱱᱟ ᱪᱮ ᱪᱮᱫ ᱞᱮᱠᱟ ᱵᱮᱵᱚᱥᱛᱷᱟ ᱛᱟᱦᱮᱸ ᱠᱟᱱᱟ, ᱤᱱᱟᱹ ᱠᱚ ᱥᱚᱵᱮᱱ ᱢᱟᱱᱮ ᱨᱮᱝ ᱪᱟᱵᱟᱜ ᱛᱟᱱᱟ, ᱨᱮᱝ ᱪᱟᱵᱟᱜ ᱛᱟᱱ ᱦᱤᱥᱟᱹᱵ ᱛᱮ ᱛᱤᱥᱤᱝ ᱱᱮᱱᱛᱟᱨ ᱟᱵᱚ ᱱᱮᱱᱛᱟᱨ ᱫᱩᱱᱩᱵ ᱨᱮᱱ ᱥᱚᱢᱚᱭ ᱪᱤᱠᱟᱹᱱᱟ ᱪᱮ ᱟᱵᱚ ᱱᱚᱣᱟ ᱠᱩᱥᱯᱟᱫᱟ ᱯᱟᱦᱟᱛᱮ ᱱᱤᱢᱩ ᱵᱟᱵᱩ ᱛᱟᱹᱠᱤᱱ ᱱᱮᱛᱮ ᱱᱚᱣᱟ ᱥᱤᱠᱟᱹᱵᱮᱲᱟ ᱯᱟᱦᱟᱛᱮ ᱵᱟᱨᱚ ᱢᱟᱹᱡᱷᱤ ᱵᱟᱵᱟ ᱛᱟᱹᱠᱤᱱ ᱦᱤᱡᱩᱜ ᱞᱮᱱᱟ᱾ ᱟᱹᱠᱤᱱ ᱮᱱ ᱵᱤᱥᱚᱭ ᱛᱮ ᱥᱚᱢᱡᱷᱟᱣ ᱦᱤᱥᱟᱹᱵ ᱛᱮᱠᱤᱱ ᱦᱤᱡᱩᱜ ᱞᱮᱱᱟ᱾ ᱤᱱᱟᱹ ᱠᱚ ᱥᱚᱵᱮᱱᱟᱜ ᱟᱞᱳᱪᱚᱱᱟ ᱦᱩᱭᱮᱱᱟ᱾ ᱦᱩᱭᱩᱜ ᱠᱟᱱᱟ ᱨᱟᱢᱪᱚᱸᱫᱽᱨᱚ ᱢᱩᱨᱢᱩ, ᱟᱹᱛᱩ ᱵᱷᱤᱛᱟᱹᱨᱟᱢᱫᱟ, ᱟᱨ ᱱᱚᱣᱟ ᱟᱹᱛᱩ ᱨᱤᱱᱤᱡ ᱢᱟᱹᱡᱷᱤ ᱦᱚᱯᱚᱱ ᱠᱟᱱᱟ᱾ ᱫᱩᱲᱩᱵ ᱮᱱᱟ ᱱᱚᱣᱟ ᱥᱟᱶᱛᱟ ᱥᱚᱢᱟᱡᱽ ᱨᱮᱭᱟᱜ ᱥᱚᱝᱵᱤᱫᱷᱟᱱ, ᱡᱟᱦᱟᱸ ᱡᱮ ᱯᱷᱤᱯᱛᱷ ᱥᱤᱰᱩᱞ, ᱥᱤᱠᱥᱛᱷ ᱥᱤᱰᱩᱞ ᱠᱚ ᱡᱟᱦᱟᱸ ᱛᱟᱵᱚ ᱟᱹᱨᱤᱪᱟᱹᱞᱤ ᱢᱮᱱᱟᱜᱼᱟ, ᱚᱱᱟ ᱪᱮᱛᱟᱱ ᱛᱮ ᱟᱹᱰᱤᱜᱟᱱ ᱜᱟᱞᱚᱪ ᱜᱚᱴᱟ ᱞᱮᱱᱟ᱾ ᱟᱨ ᱚᱱᱟ ᱤᱫᱤ ᱠᱟᱛᱮ ᱥᱟᱱᱛᱟᱲ ᱥᱚᱢᱟᱡᱽ ᱡᱟᱦᱟᱸ ᱞᱮᱠᱟ ᱞᱮ ᱰᱮᱵᱷᱞᱚᱯᱟ, ᱚᱱᱟ ᱞᱟᱹᱜᱤᱫ ᱠᱟᱛᱷᱟ ᱜᱟᱞᱚᱪ ᱠᱚ ᱦᱩᱭᱮᱱᱟ᱾ ᱢᱟ ᱟᱹᱵᱤᱱᱟᱜ ᱩᱯᱨᱩᱢ ᱠᱟᱡᱮ ᱵᱤᱱ᱾ ᱟᱹᱞᱤᱧᱟᱜ ᱧᱩᱛᱩᱢ ᱫᱚ ᱠᱟᱱᱟ ᱥᱩᱠᱩᱢᱟᱨᱤ᱾ ᱟᱨ ᱰᱩᱢᱩᱰᱤᱭᱟᱹ ᱨᱤᱱᱤᱡ ᱦᱟᱛᱚᱢ ᱨᱮᱱ᱾ ᱪᱤᱠᱟᱹ ᱞᱟᱹᱜᱤᱫ ᱱᱮᱛᱟᱨ ᱫᱚᱯᱮ ᱫᱩᱲᱩᱵ ᱞᱮᱱᱟ? ᱱᱮᱛᱟᱨ ᱫᱚ ᱥᱤᱫᱩ ᱠᱟᱹᱱᱦᱩ ᱵᱩᱲᱦᱟᱹ ᱵᱩᱲᱦᱤ ᱠᱚ ᱪᱮᱫ ᱞᱮᱠᱟ ᱯᱚᱨᱚᱢᱯᱚᱨᱟ ᱠᱚ ᱵᱟᱹᱜᱤ ᱤᱭᱟᱹ ᱠᱚ ᱱᱤᱛᱤ ᱱᱤᱭᱚᱢ ᱠᱤᱪᱷᱩ ᱠᱚ ᱦᱤᱲᱤᱧᱚᱜ ᱠᱟᱱ ᱦᱤᱥᱟᱹᱵ ᱛᱮ ᱚᱵᱚᱥᱥᱳᱭ ᱥᱤᱠᱷᱤ ᱵᱮᱲᱟ ᱨᱮᱱ ᱵᱟᱹᱵᱩ, ᱚᱱᱟᱛᱮ ᱯᱩᱥᱴᱟᱹ ᱛᱟᱨᱟ ᱱᱤᱭᱚᱢ ᱵᱟᱵᱚ ᱠᱤᱱ ᱢᱮᱱᱛᱮ ᱠᱤᱱ ᱠᱟᱡᱤ᱾ ᱠᱟᱡᱤ ᱤᱭᱟᱹ ᱫᱩᱯ ᱞᱟᱞ ᱡᱟᱜᱟᱨ ᱞᱟᱹᱜᱤᱫ᱾ ᱟᱹᱞᱤᱧᱟᱜ ᱧᱩᱛᱩᱢ ᱦᱩᱭᱩᱜ ᱠᱟᱱᱟ ᱢᱤᱨᱡᱟᱹ ᱥᱚᱨᱮᱱ, ᱟᱹᱛᱩ ᱥᱤᱠᱟᱹᱣᱟᱲᱟ, ᱢᱟᱹᱡᱷᱤ ᱵᱟᱵᱟ᱾ ᱱᱚᱰᱮ ᱫᱚ ᱪᱮᱫᱟᱜ ᱯᱮ ᱫᱩᱲᱩᱵ ᱞᱮᱱᱟ? ᱟᱫᱚ ᱱᱚᱰᱮ ᱟᱹᱞᱤᱧ ᱵᱷᱤᱛᱟᱹᱨᱟᱢ ᱫᱟ ᱢᱟᱹᱡᱷᱤ ᱦᱟᱲᱟᱢ ᱴᱷᱮᱱ ᱞᱤᱧ ᱦᱮᱡ ᱞᱮᱱᱟ᱾ ᱟᱫᱚ ᱟᱡ ᱦᱚᱸᱞᱤᱧ ᱠᱷᱚᱵᱚᱨ ᱡᱟᱱᱟᱣᱟᱭ ᱠᱟᱱᱟ, ᱪᱤᱠᱟᱹᱛᱮ ᱱᱚᱜᱼᱚᱭ ᱟᱵᱚ ᱥᱚᱢᱟᱡᱽ ᱥᱚᱝᱵᱤᱫᱷᱟᱱ ᱨᱮᱭᱟᱝ ᱵᱚᱱ ᱪᱟᱨᱪᱟᱭᱮᱫᱼᱟ᱾ ᱟᱫᱚ ᱚᱱᱟ ᱞᱟᱹᱜᱤᱫ ᱛᱮᱜᱮ ᱱᱤᱛᱚᱝ ᱫᱚ ᱢᱟᱱᱮ ᱵᱷᱤᱛᱟᱹᱨᱟᱢ ᱫᱟ ᱢᱟᱹᱡᱷᱤ ᱦᱟᱲᱟᱢ ᱴᱷᱮᱱ ᱞᱤᱧ ᱥᱮᱴᱮᱨ ᱟᱠᱟᱱᱟ᱾